ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱱᱚᱰᱮ ᱫᱷᱚᱨᱚᱢ ᱥᱚᱥᱛᱚᱨ ᱵᱟᱭᱵᱮᱞ ᱯᱩᱛᱷᱤ ᱢᱟᱛᱷᱟᱭ ᱚᱞ ᱟᱠᱟᱫ ᱵᱩᱜᱤ ᱦᱩᱠᱤᱜᱚᱛ 7 ᱦᱟᱹᱴᱤᱧ 13 ᱠᱟᱹᱞᱤ ᱟᱨ 14 ᱠᱟᱹᱞᱤ ᱨᱮ ᱟᱹᱰᱤ ᱯᱩᱥᱴᱟᱹᱣ ᱛᱮ ᱦᱚᱨ ᱵᱤᱥᱚᱭ ᱛᱮᱭ ᱥᱤᱠᱷᱟᱹᱣᱱᱟᱭ ᱮᱢᱟᱵᱚᱱ ᱠᱟᱱᱟ᱾ ᱱᱚᱰᱮᱭ ᱢᱮᱱᱮᱫ ᱠᱟᱱᱟ ᱵᱟᱨᱭᱟ ᱦᱚᱨ ᱨᱮᱭᱟᱜ ᱠᱟᱛᱷᱟ, ᱢᱤᱫ ᱫᱚ ᱥᱟᱠᱲᱟ ᱦᱚᱨ ᱟᱨ ᱢᱤᱫ ᱫᱚ ᱚᱥᱟᱨ ᱦᱚᱨ᱾ ᱟᱨᱮ ᱢᱮᱱᱮᱫ ᱠᱟᱱᱟ ᱥᱟᱠᱲᱟ ᱦᱚᱨ ᱛᱮ ᱵᱚᱞᱚᱜ ᱦᱚᱲ ᱫᱚᱠᱚ ᱛᱷᱚᱲᱟ ᱜᱮᱭᱟ, ᱢᱮᱱᱠᱷᱟᱱ ᱚᱥᱟᱨ ᱦᱚᱨ ᱛᱮ ᱵᱚᱞᱚᱜ ᱦᱚᱲ ᱫᱚ ᱟᱹᱰᱤ ᱠᱚ ᱥᱟᱸᱜᱮᱭᱟ᱾ ᱟᱨ ᱥᱟᱠᱲᱟ ᱦᱚᱨ ᱛᱮ ᱪᱟᱞᱟᱜ ᱚᱠᱚᱭ ᱠᱚ ᱪᱟᱞᱟᱜᱼᱟ, ᱚᱱᱟ ᱠᱟᱱ ᱜᱮᱭᱟ ᱤᱥᱚᱨ ᱴᱷᱮᱱ ᱪᱟᱞᱟᱜ ᱦᱚᱨ ᱫᱚ᱾ ᱜᱚ ᱵᱟᱵᱟ ᱟᱨ ᱵᱚᱭᱦᱟ ᱢᱤᱥᱨᱟ ᱠᱚ, ᱤᱥᱚᱨ ᱴᱷᱮᱱ ᱪᱟᱞᱟᱜ ᱦᱚᱨ ᱫᱚ ᱥᱟᱠᱲᱟ ᱜᱮᱭᱟ, ᱟᱨ ᱚᱠᱚᱭ ᱚᱥᱟᱨ ᱦᱚᱨ ᱛᱮᱠᱚ ᱪᱟᱞᱟᱜ ᱠᱟᱱ, ᱩᱱᱠᱩ ᱫᱚ ᱤᱥᱚᱨ ᱴᱷᱮᱱ ᱫᱚ ᱵᱟᱝ ᱠᱚ ᱥᱮᱱ ᱥᱮᱴᱮᱨ ᱫᱟᱲᱮᱭᱟᱜᱼᱟ᱾